ᱢᱤᱫ ᱦᱚᱲ ᱛᱤᱱᱟᱹᱜ ᱜᱟᱱ ᱥᱤᱢᱮᱢ ᱧᱟᱢ ᱫᱟᱲᱮᱭᱟᱠᱚᱣᱟ? ᱢᱤᱫ ᱦᱚᱲ ᱫᱚ ᱚᱱᱟ ᱦᱤᱥᱟᱹᱵ ᱛᱮ ᱟᱜᱟᱨ ᱟᱝᱥᱫᱟᱱ ᱦᱚᱸ ᱡᱚᱢᱟᱭ ᱠᱷᱟᱡ ᱛᱚ 420ᱴᱤ ᱥᱤᱢ ᱧᱟᱢ ᱠᱚᱣᱟ᱾ 420ᱴᱤ᱾ ᱤᱧᱟᱹᱜ ᱫᱚ ᱱᱚᱣᱟ ᱠᱟᱱᱟ ᱵᱚᱞᱮ, ᱡᱩᱫᱤ ᱟᱜᱟᱨ ᱟᱛᱳ ᱥᱛᱚᱨ ᱠᱚᱨᱮ ᱦᱚᱸ ᱟᱜᱟᱨ ᱡᱩᱫᱤ ᱢᱟᱱ ᱞᱤᱭᱟ ᱠᱚᱢ ᱥᱮ ᱠᱚᱢ 10-12ᱴᱤ ᱠᱮᱱᱰᱤᱰᱮᱴ ᱦᱚᱸᱠᱚ ᱦᱩᱭᱱᱟ, ᱛᱚ ᱚᱱᱟ ᱡᱟᱭᱜᱟ ᱨᱮ ᱥᱮᱱ ᱠᱟᱛᱮ ᱜᱮ ᱤᱧ ᱴᱨᱮᱱᱤᱝ ᱮᱢ ᱫᱟᱲᱮᱭᱟᱠᱚᱣᱟ᱾ ᱪᱮᱫᱟᱜ ᱤᱧᱟᱹᱜ ᱫᱚᱨᱫ ᱢᱮᱱᱟᱜᱼᱟ ᱥᱮ ᱵᱚᱞᱮ ᱜᱟᱹᱨᱤᱵ ᱠᱚᱣᱟᱜ ᱱᱚᱣᱟ ᱧᱩᱛᱩᱢ ᱦᱚᱸ ᱠᱟᱱᱟ ᱵᱚᱞᱮ ᱜᱟᱹᱨᱤᱵ ᱠᱟᱞᱭᱟᱱ᱾ ᱛᱚ ᱦᱮᱸ, ᱟᱹᱰᱤ ᱱᱟᱯᱟᱭ ᱠᱟᱛᱷᱟᱢ ᱞᱟᱹᱭᱟᱫ ᱠᱚᱣᱟ᱾ ᱟᱨ ᱡᱟᱦᱟᱸᱭ ᱡᱚᱛᱚ ᱦᱚᱲᱟᱜ ᱟᱯᱟᱱ ᱟᱹᱯᱤᱱᱟᱜ ᱦᱩᱫᱤᱥ ᱚᱠᱟ ᱞᱮᱠᱟᱛᱮ ᱥᱚᱢᱚᱥᱭᱟ ᱡᱟᱱᱟᱢᱚᱜᱼᱟ, ᱚᱱᱟ ᱨᱮᱭᱟᱜ ᱯᱟᱥᱮᱡ ᱠᱟᱹᱨᱤᱵ ᱠᱟᱹᱨᱤᱵ ᱡᱚᱛᱚ ᱦᱚᱲᱟᱜ ᱱᱤᱫᱟᱱᱮᱢ ᱞᱟᱹᱭ ᱠᱮᱫᱟ᱾ ᱡᱚᱦᱟᱨ ᱥᱟᱱᱟᱢ ᱫᱤᱥᱚᱢ ᱦᱚᱲ ᱠᱚ᱾ ᱟᱨ ᱤᱧ ᱛᱮᱦᱮᱧ ᱤᱧ ᱥᱮᱴᱮᱨ ᱟᱠᱟᱱᱟ ᱡᱟᱦᱟᱸ ᱫᱚ ᱜᱚᱰᱰᱟ ᱡᱮᱞᱟ ᱨᱮᱱᱟᱜ ᱵᱳᱣᱟᱨᱤᱡᱳᱨ ᱯᱨᱚᱠᱷᱚᱸᱰ ᱚᱱᱛᱚᱨᱜᱚᱛ ᱨᱮᱭᱟᱜ ᱡᱟᱦᱟᱸ ᱫᱚ ᱪᱟᱱᱥᱟᱹᱨ ᱟᱛᱳ ᱨᱮ᱾ ᱟᱨ ᱱᱚᱰᱮ ᱪᱟᱱᱥᱟᱹᱨ ᱟᱛᱳ ᱨᱮᱜᱮᱧ ᱥᱚᱦᱚᱨ ᱥᱮᱴᱮᱨ ᱟᱠᱟᱱᱟ᱾ ᱟᱨ ᱛᱮᱦᱮᱧ ᱫᱚ ᱱᱟᱦᱟᱜ ᱱᱤᱭᱩᱡᱽ ᱫᱚ ᱵᱟᱝ ᱠᱟᱱᱟ, ᱛᱮᱦᱮᱧ ᱫᱚ ᱱᱟᱦᱟᱜ ᱢᱤᱫ ᱚᱱᱠᱟᱱᱟᱜ ᱤᱧ ᱧᱮᱞ ᱦᱚᱪᱚ ᱯᱮᱭᱟ, ᱡᱟᱦᱟᱸ ᱫᱚ ᱱᱩᱠᱩ ᱧᱮᱞᱮᱫ ᱠᱚᱣᱟ, ᱱᱩᱠᱩ ᱯᱮ ᱧᱮᱞ ᱠᱚ ᱯᱮ, ᱱᱩᱠᱩ ᱱᱚᱰᱮ ᱥᱤᱢ ᱢᱮᱱᱟᱜ ᱠᱚᱣᱟ, ᱱᱩᱠᱩ ᱠᱷᱟᱧᱪᱟ ᱨᱮᱠᱚ ᱵᱚᱱᱫ ᱟᱠᱟᱫ ᱠᱚᱣᱟ᱾ ᱟᱫᱚ ᱱᱚᱜᱼᱚ ᱱᱚᱝᱠᱟ ᱠᱚ ᱱᱩᱠᱩ ᱠᱚ ᱟᱹᱥᱩᱞ ᱟᱠᱟᱫ ᱠᱚᱣᱟ ᱱᱚᱰᱮ, ᱟᱨ ᱱᱩᱠᱩ ᱠᱚ ᱧᱮᱞ ᱛᱮᱜᱮ ᱛᱮᱦᱮᱧ ᱱᱚᱰᱮᱧ ᱦᱮᱡ ᱮᱱᱟ᱾ ᱟᱨ ᱟᱹᱠᱷᱤᱨ ᱱᱩᱠᱩ ᱥᱤᱢ ᱱᱚᱣᱟ ᱠᱷᱟᱧᱪᱟ ᱨᱮ ᱫᱮᱥᱤ ᱥᱤᱢ ᱞᱮᱠᱟ ᱠᱚ ᱧᱮᱞᱚᱜ ᱠᱟᱱᱟ, ᱢᱮᱱᱠᱷᱟᱱ ᱱᱩᱠᱩ ᱠᱷᱟᱧᱪᱟ ᱨᱮ ᱪᱮᱫᱟᱜ ᱠᱚ ᱟᱹᱥᱩᱞ ᱟᱠᱟᱫ ᱠᱚᱣᱟ? ᱟᱨ ᱟᱵᱚ ᱠᱚᱨᱮ ᱵᱚᱱ ᱧᱮᱞ ᱵᱟᱲᱟᱭᱮᱫ ᱠᱚᱣᱟ, ᱡᱟᱦᱟᱸ ᱥᱤᱢ ᱦᱟᱱᱛᱮ ᱱᱟᱛᱮ ᱟᱹᱣᱲᱤ ᱠᱚ ᱛᱟᱲᱟ ᱵᱟᱲᱟᱭ ᱠᱟᱱᱟ, ᱱᱚᱝᱠᱟ ᱵᱚᱱ ᱟᱹᱥᱩᱞᱮᱫ ᱠᱚᱣᱟ, ᱢᱮᱱᱠᱷᱟᱱ ᱛᱮᱦᱮᱧ ᱱᱚᱰᱮ ᱱᱩᱠᱩ ᱢᱤᱫ ᱤᱭᱟᱹ ᱨᱮ ᱱᱚᱣᱟ ᱠᱷᱟᱧᱪᱟ ᱨᱮᱠᱚ ᱟᱹᱥᱩᱞ ᱟᱠᱟᱫ ᱠᱚᱣᱟ᱾ ᱟᱫᱚ ᱱᱚᱣᱟ ᱨᱮᱱ ᱚᱠᱚᱭ ᱟᱹᱥᱩᱞ ᱟᱠᱟᱫ ᱠᱚᱣᱟ ᱟᱨ ᱪᱮᱫ ᱞᱮᱠᱟ ᱱᱩᱠᱩ ᱠᱚ ᱟᱹᱥᱩᱞ ᱟᱠᱟᱫ ᱠᱚᱣᱟ, ᱱᱚᱣᱟ ᱨᱮᱭᱟᱜ ᱯᱨᱟᱣᱫᱷᱟᱱ ᱪᱮᱫ ᱞᱮᱠᱟ ᱠᱟᱱᱟ, ᱱᱚᱣᱟ ᱵᱟᱲᱟᱭ ᱞᱟᱹᱜᱤᱫ ᱤᱧ ᱠᱩᱨᱩᱢᱩᱴᱩᱭᱟ᱾ ᱡᱟᱦᱟᱸ ᱱᱩᱭ ᱚᱠᱚᱭ ᱟᱹᱥᱩᱞ ᱟᱠᱟᱫ ᱠᱚᱣᱟ, ᱥᱤᱢ ᱨᱮᱱ ᱢᱟᱹᱞᱤᱠ ᱚᱠᱚᱭ ᱠᱟᱱᱟᱭ, ᱩᱱᱤ ᱴᱷᱮᱱ ᱧᱟᱯᱟᱢᱚᱜ ᱞᱟᱹᱜᱤᱫ ᱤᱧ ᱠᱩᱨᱩᱢᱩᱴᱩᱭᱟ ᱟᱨ ᱱᱚᱣᱟ ᱠᱚ ᱵᱟᱲᱟᱭ ᱞᱟᱹᱜᱤᱫ ᱤᱧ ᱠᱩᱨᱩᱢᱩᱴᱩᱭᱟ ᱡᱮ ᱱᱩᱠᱩ ᱛᱮᱦᱮᱧ ᱥᱤᱢ ᱱᱚᱣᱟ ᱠᱷᱟᱧᱪᱟ ᱨᱮ ᱪᱮᱫᱟᱜ ᱮ ᱵᱚᱱᱫ ᱠᱮᱫ ᱠᱚᱣᱟ᱾ ᱟᱨ ᱡᱟᱦᱟᱸ ᱟᱹᱰᱤ ᱩᱛᱟᱹᱨ ᱟᱵᱚ ᱯᱩᱸᱰ ᱜᱮ ᱥᱤᱢ ᱯᱮ ᱧᱮᱞ ᱵᱟᱲᱟ ᱟᱠᱟᱫ ᱠᱚᱣᱟ, ᱡᱟᱦᱟᱸ ᱫᱚ ᱯᱳᱞᱴᱨᱤ ᱠᱚ ᱢᱮᱛᱟ ᱠᱚ ᱠᱟᱱᱟ, ᱢᱮᱱᱠᱷᱟᱱ ᱱᱩᱠᱩ ᱯᱳᱞᱴᱨᱤ ᱫᱚ ᱦᱟᱸᱜ ᱠᱚ ᱵᱟᱝ ᱠᱟᱱᱟ᱾ ᱟᱨ ᱱᱩᱠᱩ ᱫᱮᱥᱤ ᱥᱤᱢ ᱞᱮᱠᱟ ᱠᱚ ᱧᱮᱞᱚᱜ ᱠᱟᱱᱟ, ᱟᱵᱚ ᱠᱚᱨᱮ ᱡᱟᱦᱟᱸ ᱟᱛᱳ ᱚᱲᱟᱜ ᱨᱮᱵᱚᱱ ᱟᱹᱥᱩᱞ ᱵᱟᱲᱟᱭᱮᱫ ᱠᱚ, ᱱᱚᱝᱠᱟ ᱠᱚ ᱧᱮᱞᱚᱜ ᱠᱟᱱᱟ ᱱᱩᱠᱩ᱾ ᱟᱫᱚ ᱱᱩᱠᱩ ᱱᱚᱣᱟ ᱠᱷᱟᱧᱪᱟ ᱨᱮ ᱛᱮᱦᱮᱧ ᱠᱚ ᱟᱹᱥᱩᱞ ᱟᱠᱟᱫ ᱠᱚᱣᱟ᱾ ᱟᱫᱚ ᱪᱮᱫ ᱱᱩᱠᱩ ᱠᱚ ᱫᱮᱥᱤ ᱥᱤᱢ ᱠᱟᱱ ᱜᱮᱭᱟ ᱥᱮ ᱱᱩᱠᱩᱣᱟᱜ ᱚᱠᱟ ᱞᱮᱠᱟ ᱱᱩᱠᱩ ᱫᱮᱥᱤ ᱠᱷᱚᱡ ᱫᱚᱠᱚ ᱡᱩᱫᱟᱹ ᱧᱚᱜ ᱜᱮᱭᱟ, ᱱᱚᱣᱟ ᱦᱚᱸ ᱵᱟᱲᱟᱭ ᱞᱟᱹᱜᱤᱫ ᱤᱧ ᱠᱩᱨᱩᱢᱩᱴᱩᱭᱟ᱾ ᱛᱚ ᱱᱚᱰᱮ ᱱᱟᱦᱟᱜ ᱢᱮᱱᱟᱭᱟ ᱱᱚᱣᱟ ᱨᱮᱱ ᱢᱟᱹᱞᱤᱠ᱾ ᱟᱫᱚ ᱱᱩᱭ ᱥᱚᱸᱜᱮ ᱜᱮ ᱱᱩᱠᱩ ᱥᱤᱢ ᱨᱮᱱ ᱢᱟᱹᱞᱤᱠ, ᱟᱫᱚ ᱱᱩᱭ ᱴᱷᱮᱡ ᱜᱮ ᱦᱟᱸᱜ ᱵᱟᱲᱟᱭ ᱞᱟᱹᱜᱤᱫ ᱤᱧ ᱠᱩᱨᱩᱢᱩᱴᱩᱭᱟ᱾ ᱛᱚ ᱵᱚᱭᱦᱟ, ᱡᱚᱦᱟᱨ ᱜᱮ᱾ ᱡᱚᱦᱟᱨ᱾ ᱦᱮᱸ, ᱛᱚ ᱱᱩᱠᱩ ᱥᱤᱢᱤᱧ ᱧᱮᱞᱮᱫ ᱠᱚᱣᱟ, ᱱᱩᱠᱩ ᱥᱤᱢ ᱧᱮᱞᱛᱮ ᱛᱮᱦᱮᱧ ᱱᱚᱰᱮᱧ ᱦᱮᱡ ᱮᱱᱟ᱾ ᱟᱫᱚ ᱥᱤᱢ ᱫᱚ ᱟᱢᱜᱮᱢ ᱟᱹᱥᱩᱞ ᱟᱠᱟᱫ ᱠᱚᱣᱟ? ᱦᱮᱸ, ᱱᱩᱠᱩ ᱫᱚ ᱱᱚᱛᱮ ᱠᱷᱚᱡ ᱜᱮ ᱟᱹᱥᱩᱞ ᱦᱩᱭ ᱟᱠᱟᱱᱟ᱾ ᱱᱚᱣᱟ ᱫᱚ ᱥᱚᱨᱠᱟᱨ ᱢᱟᱫᱽᱫᱷᱚᱢ ᱛᱮᱠᱚ ᱧᱟᱢ ᱟᱠᱟᱱᱟ, 24 ᱡᱩᱞᱟᱭ 2024 ᱨᱮ᱾ ᱟᱪᱪᱷᱟ, ᱥᱚᱨᱠᱟᱨ ᱢᱟᱫᱽᱫᱷᱚᱢ ᱛᱮ ᱱᱩᱠᱩ ᱫᱚᱠᱚ ᱧᱟᱢ ᱠᱟᱱᱟ ᱵᱟᱝ? ᱟᱫᱚ ᱱᱩᱠᱩ ᱢᱟ ᱥᱚᱨᱠᱟᱨ ᱢᱟᱫᱽᱫᱷᱚᱢ ᱛᱮ, ᱟᱨ ᱱᱩᱠᱩ ᱫᱮᱥᱤ ᱥᱤᱢ ᱞᱮᱠᱟ ᱧᱮᱞᱮᱫ ᱠᱚᱣᱟ, ᱟᱨ ᱱᱩᱠᱩ ᱠᱷᱟᱧᱪᱟ ᱨᱮᱫᱚ ᱪᱮᱫᱟᱜ ᱮᱢ ᱵᱚᱱᱫᱮᱫ ᱠᱚᱣᱟ? ᱡᱟᱦᱟᱸ ᱟᱛᱳ ᱚᱲᱟᱜ ᱨᱮᱵᱚᱱ ᱧᱮᱞ ᱵᱟᱲᱟᱭᱮᱫ ᱠᱚᱣᱟ, ᱟᱹᱰᱤ ᱩᱛᱟᱹᱨ ᱦᱚᱲ ᱱᱚᱝᱠᱟ ᱠᱷᱩᱞᱟᱹ ᱠᱚ ᱫᱟᱬᱟ ᱵᱟᱲᱟᱭ ᱠᱟᱱᱟ, ᱱᱚᱝᱠᱟ ᱠᱚ ᱟᱹᱥᱩᱞᱮᱫ ᱠᱚᱣᱟ, ᱟᱨ ᱛᱤᱦᱤᱧ ᱟᱢ ᱢᱟ ᱱᱩᱠᱩ ᱠᱷᱟᱧᱪᱟ ᱨᱮᱢ ᱵᱚᱱᱫ ᱠᱟᱜ ᱠᱚᱣᱟ᱾ ᱟᱫᱚ ᱱᱚᱣᱟ ᱨᱮᱭᱟᱜ ᱣᱟᱡᱟ ᱪᱮᱫ ᱠᱟᱱᱟ? ᱪᱮᱫᱟᱜ ᱠᱷᱟᱧᱪᱟ ᱨᱮᱢ ᱵᱚᱱᱫ ᱠᱟᱜ ᱠᱚᱣᱟ? ᱵᱚᱞᱮ ᱱᱩᱠᱩ ᱫᱚ ᱮᱱᱛᱮᱫ ᱱᱩᱠᱩ ᱢᱟ ᱟᱭᱢᱟ ᱴᱷᱟᱹᱣᱠᱟᱹ ᱠᱚ ᱧᱟᱢᱚᱜ ᱠᱟᱱᱟ ᱛᱚ, ᱡᱮᱭᱥᱮ 300, 400, ᱟᱫᱚ ᱤᱱᱟᱹᱜ ᱞᱟᱹᱴᱩ ᱡᱟᱭᱜᱟ ᱜᱚᱴᱟ ᱮᱥᱮᱫ ᱠᱷᱟᱡ ᱢᱟ ᱟᱭᱢᱟ ᱦᱚᱲᱟᱜ ᱪᱮᱫ ᱠᱚᱪᱚ ᱠᱚ ᱪᱟᱥ ᱠᱚ ᱩᱡᱟᱹᱲᱟ᱾ ᱟᱫᱚ ᱚᱱᱟ ᱞᱮᱠᱟᱛᱮ ᱥᱚᱨᱠᱟᱨᱮ ᱢᱮᱱ ᱠᱮᱫᱟ, ᱡᱟᱞᱮ ᱨᱮᱠᱚ ᱫᱚᱦᱚ ᱠᱚᱣᱟ ᱟᱨ ᱚᱸᱰᱮ ᱜᱮ ᱥᱮᱛᱟᱜ ᱵᱮᱞᱟ ᱟᱹᱭᱩᱵ ᱵᱮᱞᱟ ᱫᱟᱜ ᱠᱚ ᱥᱮ ᱡᱚᱢᱟᱜ ᱠᱚ ᱮᱢᱟ ᱠᱚᱣᱟ ᱟᱨ ᱠᱷᱟᱧᱪᱟ ᱨᱮᱜᱮ ᱛᱟᱦᱮᱸ ᱠᱟᱛᱮ ᱵᱚᱞᱮ ᱟᱭᱢᱟ ᱰᱷᱮᱨ ᱠᱚ ᱟᱹᱥᱩᱞ ᱫᱟᱲᱮᱭᱟᱠᱚᱣᱟ ᱠᱚᱢ ᱡᱟᱭᱜᱟ ᱨᱮ᱾ ᱟᱫᱚ ᱚᱱᱟ ᱞᱮᱠᱟᱛᱮ ᱥᱚᱨᱠᱟᱨ ᱞᱮᱠᱟᱜᱮ ᱱᱚᱣᱟ ᱡᱟᱞᱮ ᱦᱚᱸ ᱧᱟᱢ ᱠᱟᱱᱟ ᱟᱨ ᱠᱷᱟᱧᱪᱟ ᱫᱚ ᱩᱱᱤ ᱜᱮ ᱵᱮᱵᱚᱥᱛᱷᱟ ᱟᱠᱟᱫ᱾ ᱟᱪᱪᱷᱟ, ᱢᱤᱫ ᱞᱮᱠᱟᱛᱮᱧ ᱢᱮᱱ ᱠᱮᱭᱟ, ᱡᱟᱦᱟᱸ ᱱᱩᱠᱩ ᱥᱤᱢ ᱱᱟᱦᱟᱜ ᱮᱢ ᱟᱹᱥᱩᱞ ᱟᱠᱟᱫ ᱠᱚᱣᱟ, ᱱᱩᱠᱩ ᱥᱤᱢ ᱫᱚ ᱥᱚᱨᱠᱟᱨ ᱥᱮᱫ ᱠᱷᱚᱡ ᱟᱢ ᱫᱚᱢ ᱟᱹᱥᱩᱞ ᱟᱠᱟᱫ ᱠᱚᱣᱟ᱾ ᱟᱨ ᱥᱚᱨᱠᱟᱨᱟᱜ ᱡᱟᱦᱟᱸ ᱵᱮᱵᱚᱥᱛᱷᱟ ᱞᱮᱠᱟᱛᱮ, ᱚᱱᱠᱟ ᱞᱮᱠᱟᱛᱮ ᱛᱮᱦᱮᱧ ᱟᱢᱮᱢ ᱫᱚᱦᱚ ᱟᱠᱟᱫ ᱠᱚᱣᱟ᱾ ᱫᱚᱦᱚ ᱟᱠᱟᱫ ᱠᱚᱣᱟ᱾ ᱟᱫᱚ ᱱᱩᱠᱩ ᱥᱤᱢ ᱫᱚ ᱱᱚᱝᱠᱟ ᱤᱭᱟᱹᱛᱮ, ᱟᱫᱚ ᱱᱚᱣᱟ ᱫᱚ ᱛᱤᱱᱟᱹᱜ ᱫᱤᱱ ᱠᱷᱚᱡ ᱟᱢ ᱫᱚ ᱱᱩᱠᱩᱢ ᱟᱹᱥᱩᱞ ᱟᱠᱟᱫ ᱠᱚᱣᱟ, ᱛᱤᱥ ᱠᱷᱚᱡ ᱮᱢ ᱟᱹᱥᱩᱞ ᱟᱠᱟᱫ ᱠᱚᱣᱟ? ᱱᱩᱠᱩ ᱡᱟᱹᱥᱛᱤ ᱫᱤᱱ ᱫᱚ ᱵᱟᱠᱚ ᱦᱩᱭ ᱠᱟᱱᱟ, ᱱᱚᱜᱼᱚᱭ 24 ᱡᱩᱞᱟᱭ 2026 ᱠᱷᱚᱡ ᱜᱮ ᱠᱟᱹᱴᱤᱡ ᱵᱟᱞᱮ ᱠᱚ ᱛᱟᱦᱮᱸ ᱠᱟᱱᱟ᱾ ᱟᱨ ᱱᱚᱜᱼᱚᱭ ᱱᱤᱛᱚᱜ ᱱᱚᱜᱼᱚᱭ ᱟᱜᱚᱥᱴ ᱟᱹᱣᱨᱤ ᱯᱩᱨᱟᱹᱜᱼᱟ, ᱢᱮᱱᱠᱷᱟᱱ ᱱᱤᱛᱚᱜ ᱵᱚᱞᱮ ᱡᱟᱦᱟᱸ 6 ᱢᱟᱹᱦᱱᱟᱹ ᱨᱮ ᱫᱮᱦᱟᱛ ᱨᱮᱱ ᱦᱚᱲ ᱥᱤᱢ ᱠᱚ ᱦᱟᱨᱟᱜ ᱠᱟᱱᱟ, ᱚᱱᱟ ᱠᱚ ᱞᱮᱵᱮᱞ ᱨᱮᱠᱚ ᱦᱮᱡ ᱮᱱᱟ᱾ ᱟᱪᱪᱷᱟ, ᱟᱫᱚ ᱱᱩᱠᱩ ᱱᱟᱦᱟᱜ ᱤᱧ ᱢᱮᱱ ᱠᱮᱭᱟ, ᱡᱟᱦᱟᱸ ᱱᱩᱠᱩ ᱥᱤᱢ ᱱᱟᱦᱟᱜ ᱠᱟᱹᱴᱤᱡ ᱠᱟᱹᱴᱤᱡ ᱦᱚᱯᱚᱱᱮᱢ ᱧᱟᱢ ᱞᱮᱫ ᱠᱚᱣᱟ ᱵᱟᱝ? ᱦᱮᱸ᱾ ᱟᱫᱚ ᱱᱚᱣᱟ ᱨᱮ ᱡᱟᱦᱟᱱ ᱯᱟᱭᱥᱟ ᱠᱚ ᱞᱟᱜᱟᱣ ᱠᱟᱣᱟᱫ ᱢᱮᱭᱟ ᱥᱮ ᱪᱮᱫ ᱞᱮᱠᱟ? ᱱᱚᱣᱟ ᱨᱮᱫᱚ ᱱᱤᱭᱚᱢᱚᱛ ᱟᱜᱟᱨ ᱡᱩᱫᱤ ᱧᱮᱞ ᱠᱷᱟᱡ ᱫᱚ ᱵᱚᱞᱮ ᱢᱤᱫᱴᱮᱱ ᱚᱱᱟ ᱢᱮᱱᱟᱜᱼᱟ ST SC, ᱚᱱᱟ ᱨᱮᱫᱚ 90% ᱚᱱᱩᱫᱟᱱ ᱵᱚᱞᱮ ᱧᱟᱢᱚᱜ ᱠᱟᱱᱟ, 10% ᱵᱚᱞᱮ ᱚᱝᱥᱫᱟᱱ ᱞᱟᱜᱟᱜ ᱠᱟᱱᱟ᱾ ᱟᱪᱪᱷᱟ᱾ ᱦᱮᱸ, ᱢᱚᱛᱞᱚᱵ ᱵᱚᱞᱮ 100 ᱨᱮ 10 ᱴᱟᱠᱟ, ᱟᱫᱚ ᱛᱤᱱᱟᱹᱜ ᱢᱟᱱᱮ 1 ᱞᱟᱠᱷ ᱠᱩᱪ 18,000 ᱨᱮᱭᱟᱜ ᱠᱟᱱᱟ᱾ ᱟᱪᱪᱷᱟ᱾ ᱛᱚ ᱚᱱᱟᱨᱮ 10% ᱦᱤᱥᱟᱹᱵ ᱠᱟᱛᱮ ᱵᱚᱞᱮ 11,000 ᱵᱚᱞᱮ ᱚᱝᱥᱫᱟᱱ ᱱᱚᱣᱟ ᱨᱮ ᱠᱷᱟᱛᱟ ᱨᱮ ᱡᱚᱢᱟ ᱦᱩᱭᱩᱜ ᱠᱟᱱᱟ᱾ ᱟᱪᱪᱷᱟ, ᱱᱚᱣᱟ ᱥᱚᱨᱠᱟᱨᱟᱜ ᱢᱟᱫᱽᱫᱷᱚᱢ ᱛᱮ ᱡᱟᱦᱟᱸ ᱠᱚ ᱧᱟᱢᱮᱫ ᱠᱚᱣᱟ, ᱟᱫᱚ ᱱᱚᱣᱟ ᱨᱮᱧ ᱢᱮᱱ ᱦᱚᱪᱚ ᱠᱮᱭᱟ, ᱡᱟᱦᱟᱸ ᱟᱢᱮᱢ ᱞᱟᱹᱭ ᱠᱮᱫᱟ, ᱚᱱᱟ ᱚᱝᱥᱫᱟᱱ ᱦᱤᱥᱟᱹᱵ ᱛᱮ ᱠᱚ ᱧᱟᱢᱚᱜ ᱠᱟᱱᱟ᱾ ᱟᱫᱚ ᱢᱤᱫ ᱦᱚᱲ ᱛᱤᱱᱟᱹᱜ ᱜᱟᱱ ᱥᱤᱢᱮᱢ ᱧᱟᱢ ᱫᱟᱲᱮᱭᱟᱠᱚᱣᱟ? ᱢᱤᱫ ᱦᱚᱲ ᱫᱚ ᱚᱱᱟ ᱦᱤᱥᱟᱹᱵ ᱛᱮ ᱟᱜᱟᱨ ᱚᱝᱥᱫᱟᱱ ᱦᱚᱸ ᱡᱚᱢᱟᱭᱮᱫ ᱠᱷᱟᱡ, ᱛᱚ 420 ᱴᱤ ᱥᱤᱢᱮ ᱧᱟᱢ ᱠᱚᱣᱟ᱾ 420 ᱴᱤ᱾ ᱦᱮᱸ᱾ ᱟᱨ ᱤᱱᱟᱹ ᱠᱷᱚᱡ ᱠᱚᱢ ᱥᱮ ᱤᱱᱟᱹ ᱠᱷᱚᱡ ᱡᱟᱫᱟ ᱫᱚ ᱵᱟᱝ, ᱥᱮ ᱪᱮᱫ ᱞᱮᱠᱟ? ᱵᱚᱞᱮ ᱚᱱᱟ ᱨᱮᱭᱟᱜ ᱯᱨᱚᱡᱮᱠᱴ ᱚᱠᱟ ᱭᱳᱡᱽᱱᱟᱭ ᱵᱮᱱᱟᱣ ᱠᱟᱜᱼᱟ, ᱟᱫᱚ ᱤᱱᱟᱹᱜ ᱜᱮ ᱢᱮᱱᱟᱜᱼᱟ, ᱵᱚᱞᱮ ᱮᱥᱴᱤᱢᱮᱴ ᱨᱮ 420, ᱚᱱᱟ ᱞᱮᱠᱟᱛᱮ᱾ ᱟᱫᱚ ᱵᱚᱞᱮ ᱚᱱᱟ ᱠᱷᱚᱡ ᱫᱚ ᱰᱷᱮᱨ ᱫᱚ ᱮᱱᱛᱮᱫ ᱵᱟᱹᱱᱩᱜᱼᱟ ᱱᱚᱣᱟ ᱨᱮᱫᱚ᱾ ᱟᱪᱪᱷᱟ, ᱱᱩᱠᱩ ᱥᱤᱢᱮᱢ ᱟᱹᱥᱩᱞ ᱟᱠᱟᱫ ᱠᱚᱣᱟ, ᱱᱩᱠᱩ ᱫᱚ ᱟᱫᱚ ᱡᱟᱦᱟᱸ ᱥᱚᱨᱠᱟᱨ ᱥᱮᱫ ᱠᱷᱚᱡ ᱭᱳᱡᱽᱱᱟ ᱦᱤᱥᱟᱹᱵ ᱛᱮᱢ ᱟᱹᱥᱩᱞ ᱟᱠᱟᱫ ᱠᱚᱣᱟ, ᱟᱫᱚ ᱚᱱᱟ ᱦᱤᱥᱟᱹᱵ ᱛᱮᱜᱮ ᱥᱚᱨᱠᱟᱨ ᱦᱚᱛᱮ ᱛᱮᱜᱮ ᱟᱹᱠᱷᱨᱤᱧ ᱫᱚ ᱦᱩᱭᱩᱜ ᱠᱟᱱᱟ ᱥᱮ ᱟᱢ ᱱᱤᱡᱮᱢ ᱟᱹᱠᱷᱨᱤᱧ ᱠᱚᱣᱟ ᱥᱮ ᱪᱮᱫ ᱞᱮᱠᱟ? ᱵᱟᱝ, ᱥᱚᱨᱠᱟᱨ ᱫᱚ ᱩᱱᱤ ᱫᱚ ᱯᱩᱸᱡᱤ ᱮᱢᱟᱜ ᱢᱮᱭᱟ᱾ ᱟᱪᱪᱷᱟ᱾ ᱟᱨ ᱟᱢ ᱞᱟᱹᱜᱤᱫ ᱠᱟᱱᱟ, ᱜᱟᱶ ᱜᱨᱟᱢᱤᱱ ᱵᱤᱠᱟᱥ ᱞᱟᱹᱜᱤᱫ, ᱠᱤᱥᱟᱱᱟᱜ ᱵᱤᱠᱟᱥ ᱞᱟᱹᱜᱤᱫ᱾ ᱩᱱᱤ ᱫᱚ ᱚᱱᱟ ᱤᱭᱟᱹᱛᱮ ᱚᱝᱥᱫᱟᱱᱮᱢ ᱡᱚᱢᱟ ᱠᱮᱫᱟ, ᱟᱢ ᱯᱷᱨᱤᱭᱮᱱᱟ ᱮᱦᱚᱵ ᱨᱮᱜᱮ, ᱟᱨ ᱟᱢᱨᱮᱱ ᱠᱟᱱᱟ ᱠᱚ, ᱟᱨ ᱟᱢ ᱚᱱᱟ ᱠᱚ ᱡᱤᱢᱟᱹᱣᱟᱨᱤ ᱠᱟᱱᱟ ᱵᱚᱞᱮ ᱚᱠᱟ ᱞᱮᱠᱟᱢ ᱦᱟᱨᱟᱭᱮᱭᱟ᱾ ᱤᱱᱟᱹ ᱠᱟᱱᱟ ᱠᱚ ᱡᱮᱭᱥᱮ ᱠᱚ ᱜᱩᱡᱩᱜᱼᱟ, ᱛᱚ ᱚᱱᱟ ᱨᱮᱠᱚ ᱜᱚᱡ ᱞᱮᱱᱠᱷᱟᱱ ᱠᱷᱚᱛᱤ ᱯᱩᱨᱛᱤ ᱧᱟᱢ ᱨᱮᱭᱟᱜ ᱯᱨᱟᱵᱫᱷᱟᱱ ᱢᱮᱱᱟᱜᱼᱟ᱾ ᱟᱪᱪᱷᱟ᱾ ᱟᱫᱚ ᱱᱚᱣᱟ ᱠᱚ ᱞᱮᱠᱟ ᱠᱟᱱᱟ᱾ ᱟᱨ ᱱᱩᱠᱩ ᱫᱚ ᱮᱱᱛᱮᱫ ᱡᱮᱭᱥᱮ ᱟᱱᱰᱟ ᱵᱚᱞᱮ ᱢᱤᱫᱴᱮᱱ ᱩᱛᱯᱟᱫᱚᱱ ᱞᱟᱹᱜᱤᱫ ᱠᱟᱱᱟ᱾ ᱟᱫᱚ ᱟᱱᱰᱟ ᱫᱚ ᱵᱚᱞᱮ 4 ᱠᱷᱚᱡ 5-6 ᱢᱟᱹᱦᱱᱟᱹ ᱫᱷᱟᱹᱨᱤᱡ ᱩᱱᱠᱩ ᱟᱱᱰᱟ ᱠᱚ ᱮᱱᱛᱮᱫ ᱠᱚ ᱵᱤᱞᱤ ᱫᱟᱠᱚ᱾ ᱦᱮᱸ, ᱟᱫᱚ ᱱᱚᱣᱟ ᱠᱚ ᱢᱤᱫᱴᱮᱱ ᱮᱸᱜᱟ ᱜᱮ 100 ᱴᱤ ᱵᱤᱞᱤᱭᱟ᱾ ᱟᱫᱚ ᱱᱚᱣᱟ ᱠᱚ ᱞᱮᱠᱟᱛᱮ ᱮᱱᱛᱮᱫ ᱟᱭᱢᱟ ᱰᱷᱮᱨ ᱜᱮ ᱯᱷᱟᱭᱫᱟ ᱢᱮᱱᱟᱜᱼᱟ᱾ ᱫᱮᱥᱤ ᱥᱤᱢ ᱢᱟ ᱠᱚᱢ ᱠᱚ ᱵᱤᱞᱤᱫᱟ ᱟᱨ ᱱᱩᱠᱩ ᱫᱚ ᱮᱱᱛᱮᱫ ᱰᱷᱮᱨ ᱠᱚ ᱵᱤᱞᱤᱭᱟ᱾ ᱰᱷᱮᱨ ᱠᱚ ᱵᱤᱞᱤᱭᱟ᱾ ᱦᱮᱸ᱾ ᱟᱪᱪᱷᱟ, ᱱᱟᱦᱟᱜ ᱱᱚᱰᱮ ᱟᱨᱦᱚᱸᱧ ᱢᱮᱱ ᱠᱮᱭᱟ, ᱡᱟᱦᱟᱸ ᱱᱩᱠᱩ ᱥᱤᱢ ᱱᱟᱦᱟᱜ ᱚᱝᱥᱚᱫᱷᱚᱱ ᱞᱮᱠᱟᱛᱮ ᱟᱢ ᱛᱤᱱᱟᱹᱜ ᱮᱢ ᱢᱮᱱᱫᱟ, 10% ᱦᱮᱸ, 10% ᱞᱟᱜᱟᱜ ᱠᱟᱱᱟ, ᱤᱱᱟᱹᱢ ᱡᱟᱢᱟᱣ ᱠᱟᱜᱼᱟ᱾ ᱦᱮᱸ᱾ ᱟᱫᱚ ᱤᱱᱟᱹᱢ ᱡᱟᱢᱟᱣ ᱠᱟᱫᱟ, ᱟᱫᱚ ᱱᱩᱠᱩ ᱠᱷᱚᱡ ᱱᱟᱦᱟᱜ ᱮᱢ ᱟᱹᱠᱷᱨᱤᱧ ᱞᱮᱠᱚ ᱠᱷᱟᱡ, ᱱᱩᱠᱩ ᱠᱷᱚᱡ ᱯᱷᱟᱭᱫᱟ ᱠᱟᱛᱮ ᱪᱮᱫ ᱚᱸᱰᱮ ᱠᱷᱚᱡ ᱡᱟᱦᱟᱸ ᱠᱚ ᱮᱢ ᱠᱟᱜ ᱢᱮ, ᱡᱟᱦᱟᱸ ᱚᱸᱰᱮ ᱠᱷᱚᱡ ᱟᱢ ᱚᱝᱥᱚᱫᱷᱚᱱ ᱵᱟᱝ ᱠᱟᱛᱮ ᱱᱚᱛᱮ ᱥᱚᱨᱠᱟᱨ ᱠᱷᱚᱡ ᱡᱮ ᱢᱚᱫᱚᱛ ᱮᱢ ᱮᱢ ᱠᱟᱱ, ᱱᱚᱣᱟ ᱫᱚ ᱨᱩᱣᱟᱹᱲ ᱦᱩᱭᱩᱜᱼᱟ ᱥᱮ ᱵᱟᱝ ᱦᱩᱭᱩᱜᱼᱟ ᱥᱮ ᱪᱮᱫ? ᱵᱟᱝ, ᱱᱚᱣᱟ ᱢᱟ 90% ᱚᱱᱩᱫᱟᱱ ᱠᱟᱱᱟ᱾ ᱚᱱᱩᱫᱟᱱ ᱠᱟᱱᱟ᱾ ᱚᱱᱩᱫᱟᱱ, ᱴᱳᱴᱟᱞ᱾ ᱱᱚᱣᱟ ᱫᱚ ᱨᱩᱣᱟᱹᱲ ᱫᱚ ᱵᱟᱝ ᱦᱩᱭᱩᱜᱼᱟ᱾ ᱵᱟᱝ ᱦᱩᱭᱩᱜᱼᱟ᱾ ᱛᱚ ᱱᱚᱣᱟ ᱦᱤᱥᱟᱹᱵ ᱛᱮ ᱧᱮᱞᱚᱜᱚᱜ ᱠᱟᱱᱟ, ᱟᱹᱰᱤ ᱩᱛᱟᱹᱨ ᱦᱚᱲ ᱱᱟᱦᱟᱜ ᱱᱚᱣᱟ ᱦᱤᱥᱟᱹᱵ ᱛᱮ ᱵᱷᱤᱰᱤᱭᱳ ᱠᱚ ᱧᱮᱞᱟ ᱟᱨ ᱚᱱᱟ ᱦᱤᱥᱟᱹᱵ ᱛᱮ ᱠᱚ ᱢᱮᱱᱟ ᱵᱚᱞᱮ, ᱡᱮᱭᱥᱮ ᱚᱱᱩᱫᱟᱱ ᱧᱟᱢᱚᱜ ᱠᱟᱱ ᱦᱤᱥᱟᱹᱵ ᱛᱮ ᱩᱱᱠᱩ ᱠᱚ ᱢᱮᱱᱟ, "ᱤᱧᱦᱚᱸ ᱱᱚᱣᱟᱧ ᱟᱹᱥᱩᱞ ᱠᱚᱣᱟ ᱥᱮ ᱤᱧᱦᱚᱸ ᱯᱷᱟᱭᱫᱟᱧ ᱩᱴᱷᱟᱹᱣᱟ", ᱟᱨ ᱡᱟᱹᱱᱤᱡ ᱯᱷᱟᱭᱫᱟ ᱵᱩᱡᱷᱟᱹᱣ ᱠᱟᱜ ᱜᱮᱭᱟ ᱵᱟᱝ? ᱯᱷᱟᱭᱫᱟ ᱫᱚ ᱮᱱᱛᱮ ᱵᱩᱡᱷᱟᱹᱣ ᱠᱟᱱ ᱜᱮᱭᱟ᱾ ᱡᱮᱭᱥᱮ ᱢᱟᱱ ᱞᱤᱭᱟ ᱱᱩᱠᱩ 2 ᱢᱟᱹᱦᱱᱟᱹ ᱨᱮᱜᱮ, ᱡᱮᱭᱥᱮ ᱟᱛᱳ ᱠᱚᱨᱮ ᱠᱚ ᱢᱮᱱᱟ, ᱟᱞᱮ ᱦᱚᱸᱞᱮ ᱫᱚᱦᱚ ᱠᱚᱣᱟ, ᱦᱟᱛᱟᱣ ᱠᱚᱣᱟ᱾ ᱛᱚ ᱚᱱᱟ ᱞᱮᱠᱟ ᱛᱮᱫᱚ ᱩᱱᱠᱩ ᱠᱚ ᱢᱮᱱᱟ, ᱱᱤᱭᱟᱹ ᱠᱚ ᱟᱹᱰᱤ ᱩᱥᱟᱹᱨᱟ ᱠᱚ ᱦᱟᱨᱟᱭᱮᱱᱟ᱾ ᱟᱫᱚ ᱦᱟᱹᱱᱠᱩ ᱠᱷᱚᱡ ᱢᱟ ᱟᱹᱰᱤ ᱩᱥᱟᱹᱨᱟ ᱠᱚ ᱦᱟᱨᱟᱜ ᱠᱟᱱᱟ᱾ ᱟᱫᱚ ᱚᱱᱟ ᱞᱮᱠᱟ ᱩᱱᱠᱩ ᱦᱚᱸᱠᱚ ᱢᱮᱱᱫᱟ ᱵᱚᱞᱮ ᱦᱚᱸᱜᱼᱚᱭ ᱠᱚ ᱦᱟᱨᱟᱜ ᱠᱟᱱᱟ, ᱟᱨ ᱤᱧ ᱦᱚᱸ 2 ᱢᱟᱹᱦᱱᱟᱹ ᱨᱮᱜᱮ ᱵᱚᱞᱮ ᱩᱱᱠᱩ ᱵᱚᱞᱮ ᱠᱚ ᱢᱮᱱᱮᱫ ᱠᱟᱱ ᱠᱷᱟᱡ ᱛᱚᱵᱮ ᱵᱚᱞᱮ ᱟᱹᱠᱷᱨᱤᱧ ᱨᱮᱭᱟᱜ ᱵᱚᱞᱮ ᱢᱤᱫᱴᱮᱱ ᱟᱯᱱᱟᱨ ᱥᱮᱫ ᱠᱷᱚᱡ ᱵᱚᱞᱮ ᱢᱤᱫᱴᱮᱱ ᱜᱷᱟᱨᱚᱸᱡᱽ ᱪᱟᱞᱟᱣ ᱞᱟᱹᱜᱤᱫ ᱦᱚᱸ ᱦᱩᱭᱩᱜ ᱠᱟᱱ ᱜᱮᱭᱟ᱾ ᱛᱚ ᱱᱚᱣᱟ ᱦᱤᱥᱟᱹᱵ ᱛᱮ ᱱᱟᱦᱟᱜ ᱦᱚᱲ ᱱᱟᱦᱟᱜ ᱠᱚ ᱵᱷᱤᱰᱤᱭᱳ ᱧᱮᱞ ᱛᱮᱠᱚ ᱢᱮᱱᱟ, ᱡᱟᱦᱟᱸᱭ ᱩᱱᱠᱩᱣᱟᱜ ᱟᱹᱥᱩᱞ ᱨᱮᱭᱟᱜ ᱞᱟᱞᱥᱟ ᱩᱱᱠᱩ ᱦᱚᱸ ᱯᱟᱲᱟᱣ ᱠᱚᱣᱟ, ᱥᱮ ᱩᱱᱠᱩ ᱦᱚᱸᱠᱚ ᱢᱮᱱᱟ ᱟᱞᱮ ᱦᱚᱸᱞᱮ ᱟᱹᱥᱩᱞ ᱠᱚᱣᱟ᱾ ᱟᱫᱚ ᱱᱩᱠᱩ ᱱᱟᱦᱟᱜ ᱠᱚ ᱟᱹᱥᱩᱞ ᱠᱚ ᱠᱷᱟᱡ, ᱱᱚᱣᱟ ᱨᱮᱭᱟᱜ ᱟᱹᱥᱩᱞ ᱨᱮᱭᱟᱜ ᱪᱮᱫ ᱞᱮᱠᱟ ᱛᱮᱠᱚ ᱟᱹᱥᱩᱞ ᱫᱟᱲᱮᱭᱟᱠᱚᱣᱟ, ᱱᱚᱣᱟ ᱨᱮᱭᱟᱜ ᱯᱨᱟᱣᱫᱷᱟᱱ ᱪᱮᱫ ᱞᱮᱠᱟ ᱠᱟᱱᱟ, ᱪᱮᱫ ᱞᱮᱠᱟᱛᱮ ᱩᱱᱠᱩ ᱥᱚᱨᱠᱟᱨ ᱥᱮᱫ ᱠᱷᱚᱡ ᱚᱱᱩᱫᱟᱱ ᱠᱚ ᱧᱟᱢ ᱫᱟᱲᱮ ᱠᱮᱭᱟ, ᱱᱚᱣᱟ ᱛᱷᱚᱲᱟ ᱜᱟᱱ ᱮᱢ ᱞᱟᱹᱭ ᱟᱸᱡᱚᱢ ᱠᱚ ᱠᱷᱟᱡ᱾ ᱥᱚᱨᱠᱟᱨᱟᱜ ᱭᱳᱡᱚᱱᱟ ᱞᱟᱵᱷ ᱟᱜᱟᱨ ᱡᱩᱫᱤ ᱢᱮᱱᱮᱫ ᱠᱟᱱ ᱠᱷᱟᱡ, ᱯᱷᱟᱥᱴ ᱫᱚ ᱩᱱᱠᱩ ᱟᱹᱫᱤᱵᱟᱹᱥᱤ ᱠᱟᱱ ᱠᱷᱟᱡ, ᱛᱚ ᱩᱱᱤ ᱫᱚ ᱡᱟᱹᱛᱤ ᱱᱤᱣᱟᱥ ᱩᱱᱠᱩ ᱞᱟᱦᱟᱨᱮ ᱵᱮᱱᱟᱣ ᱦᱚᱪᱚᱭ ᱦᱩᱭᱩᱜ ᱛᱟᱠᱚᱣᱟ᱾ ᱟᱨ ᱚᱱᱟ ᱥᱟᱞᱟᱜ ᱯᱷᱚᱨᱢᱮᱴ ᱚᱱᱟ ᱮᱱᱛᱮᱫ ᱧᱟᱢᱚᱜ ᱠᱟᱱᱟ, ᱟᱨ ᱯᱷᱚᱨᱚᱢ ᱦᱚᱸ ᱟᱞᱮ ᱴᱷᱮᱱ ᱢᱮᱱᱟᱜᱼᱟ᱾ ᱟᱨ ᱚᱱᱟ ᱞᱮᱠᱟᱛᱮ ᱩᱱᱤ ᱫᱚ ᱢᱩᱠᱷᱤᱭᱟᱹ ᱯᱚᱧᱪᱟᱭᱮᱛ ᱥᱮᱠᱨᱮᱴᱟᱨᱤ ᱫᱚᱥᱠᱚᱛ ᱠᱟᱛᱮ ᱱᱚᱛᱮ ᱢᱤᱫᱴᱮᱱ ᱡᱟᱦᱟᱸ ᱟᱹᱫᱤᱵᱟᱹᱥᱤ ᱟᱛᱳ ᱨᱮ ᱛᱟᱦᱮᱱ ᱠᱟᱱᱟ, ᱛᱚ ᱜᱨᱟᱢ ᱥᱚᱵᱷᱟ ᱨᱮᱡᱤᱥᱴᱟᱨ ᱛᱮᱭᱟᱨ ᱦᱩᱭᱩᱜ ᱠᱟᱱᱟ, ᱚᱱᱟ ᱠᱚ ᱮᱴᱮᱪ ᱠᱟᱛᱮ ᱛᱟᱭᱚᱢ ᱛᱮᱫᱚ ᱯᱷᱚᱨᱢ ᱵᱞᱚᱠ ᱨᱮ ᱡᱚᱢᱟᱜ ᱠᱟᱱᱟ, ᱚᱸᱰᱮ ᱠᱷᱚᱡ ᱤᱥᱩ ᱠᱟᱛᱮ ᱯᱷᱤᱨ ᱡᱮᱞᱟ ᱫᱚ ᱪᱟᱞᱟᱜ ᱠᱟᱱᱟ᱾ ᱟᱪᱪᱷᱟ, ᱱᱚᱝᱠᱟ ᱦᱚᱛᱮᱛᱮ ᱡᱟᱦᱟᱸᱭ ᱧᱟᱢ ᱫᱟᱲᱮᱭᱟᱠᱚᱣᱟ᱾ ᱦᱮᱸ, ᱦᱮᱸ᱾ ᱛᱚ ᱱᱚᱣᱟ ᱨᱮ ᱱᱟᱦᱟᱜ ᱡᱟᱦᱟᱸ ᱱᱩᱠᱩ ᱡᱤᱣᱮᱫ ᱠᱚ ᱠᱟᱱᱟ ᱠᱚ, ᱡᱟᱦᱟᱸ ᱥᱤᱢ ᱟᱹᱥᱩᱞ ᱥᱮ ᱮᱢᱟᱱ ᱛᱮᱭᱟᱜ, ᱥᱮ ᱱᱚᱣᱟ ᱨᱮ ᱯᱨᱟᱣᱫᱷᱟᱱ ᱟᱨᱦᱚᱸ ᱪᱮᱫ ᱠᱚ ᱢᱮᱱᱟᱜᱼᱟ? ᱮᱠᱮᱱ ᱥᱤᱢ ᱜᱮᱢ ᱟᱹᱥᱩᱞ ᱫᱟᱲᱮᱭᱟᱠᱚᱣᱟ ᱥᱮ ᱟᱨᱦᱚᱸ ᱮᱴᱟᱜᱟᱜ ᱡᱟᱦᱟᱸ ᱱᱩᱠᱩ ᱢᱟᱞᱡᱟᱞ ᱠᱚ ᱦᱚᱸ ᱱᱚᱝᱠᱟᱱᱟᱜ ᱯᱚᱱᱛᱷᱟ ᱦᱚᱸ ᱢᱮᱱᱟᱜᱼᱟ? ᱯᱚᱥᱩ ᱯᱟᱞᱚᱱ ᱨᱮᱫᱚ ᱟᱭᱢᱟ ᱰᱷᱮᱨ ᱜᱮ ᱢᱮᱱᱟᱜᱼᱟ, ᱵᱚᱞᱮ ᱜᱟᱹᱭ ᱦᱚᱸ ᱢᱮᱱᱟᱜ ᱠᱚᱣᱟ, ᱛᱚᱣᱟ ᱵᱟᱞᱟ ᱜᱟᱹᱭ, ᱟᱪᱪᱷᱟ᱾ ᱟᱨ ᱰᱟᱝᱨᱟ ᱦᱚᱸ ᱢᱮᱱᱟᱜ ᱠᱚᱣᱟ, ᱟᱨ ᱢᱮᱨᱚᱢ ᱢᱮᱱᱟᱜ ᱠᱚᱣᱟ, ᱱᱩᱠᱩ ᱟᱨᱦᱚᱸ ᱱᱩᱠᱩ ᱤᱭᱟᱹ ᱵᱟᱞᱟ ᱩᱱᱠᱩ ᱠᱚ ᱵᱚᱞᱮ ᱟᱭᱢᱟ ᱵᱷᱤᱰᱤ ᱦᱚᱸ ᱢᱮᱱᱟᱜ ᱠᱚᱣᱟ, ᱜᱮᱰᱮ ᱢᱮᱱᱟᱜ ᱠᱚᱣᱟ᱾ ᱟᱫᱚ ᱚᱱᱟ ᱫᱚ ᱟᱯᱟᱱ ᱟᱹᱯᱤᱱᱟᱜ ᱪᱚᱭᱮᱥ ᱞᱮᱠᱟᱛᱮ ᱟᱢ ᱚᱠᱟᱴᱟᱜ ᱮᱢ ᱟᱹᱥᱩᱞᱮᱭᱟ, ᱥᱮ ᱪᱮᱫ ᱞᱮᱠᱟ? ᱦᱮᱸ, ᱵᱚᱞᱮ ᱥᱤᱢ ᱢᱮᱱᱟᱜ ᱠᱚᱣᱟ, ᱵᱚᱦᱩᱛ ᱥᱟᱨᱟ ᱵᱚᱞᱮ ᱯᱨᱚᱡᱮᱠᱴ ᱢᱮᱱᱟᱜᱼᱟ, ᱢᱮᱱᱠᱷᱟᱱ ᱟᱵᱚ ᱡᱷᱟᱲᱠᱷᱚᱸᱰ ᱨᱮᱫᱚ ᱮᱱᱛᱮᱫ ᱱᱚᱣᱟ ᱠᱚ ᱫᱚ ᱵᱚᱞᱮ ᱚᱱᱠᱟᱱᱟᱜ ᱠᱚ ᱢᱮᱱ ᱞᱮᱠᱷᱟᱡ ᱵᱚᱞᱮ ᱟᱭᱢᱟ ᱰᱷᱮᱨ ᱜᱮ ᱢᱮᱱᱟᱜᱼᱟ᱾ ᱱᱤᱭᱟᱹ ᱨᱮ ᱵᱚᱞᱮ ᱡᱚ ᱮᱴᱟᱜ ᱦᱟᱨᱤᱭᱟᱱᱟ, ᱛᱟᱢᱤᱞᱱᱟᱰᱩ ᱠᱚᱨᱮ ᱦᱩᱭᱩᱜ ᱠᱟᱱᱟ, ᱪᱟᱞᱟᱜ ᱠᱟᱱᱟ, ᱵᱚᱞᱮ ᱤᱱᱟᱹᱜ ᱰᱷᱮᱨ ᱯᱨᱚᱡᱮᱠᱴ ᱡᱷᱟᱲᱠᱷᱚᱸᱰ ᱨᱮᱦᱚᱸ ᱦᱩᱭᱩᱜ ᱠᱟᱱᱟ᱾ ᱟᱵᱚ ᱫᱚ ᱡᱷᱟᱲᱠᱷᱚᱸᱰ ᱚᱱᱮ ᱠᱚ ᱢᱮᱱ ᱞᱮᱠᱟ ᱢᱟᱨᱮᱜᱼᱟ, ᱚᱱᱟ ᱦᱤᱥᱟᱹᱵ ᱛᱮ ᱤᱧ ᱵᱩᱡᱷᱟᱹᱣ ᱫᱟ ᱯᱟᱥᱮᱡ ᱵᱟᱹᱭ ᱵᱟᱹᱭᱛᱮ ᱡᱚᱛᱚ ᱦᱚᱲ ᱦᱚᱸᱠᱚ ᱵᱩᱡᱷᱟᱹᱣ ᱦᱚᱪᱚᱭᱟ, ᱠᱷᱩᱞᱟᱹᱜᱼᱟ᱾ ᱟᱨ ᱚᱱᱟ ᱡᱚᱛᱚ ᱵᱚᱞᱮ ᱠᱚ ᱧᱟᱢ ᱤᱫᱤ ᱠᱚᱣᱟ ᱠᱚ, ᱵᱩᱡᱷᱟᱹᱣ ᱤᱫᱤᱭᱟᱠᱚ, ᱴᱨᱮᱱᱤᱝ ᱪᱟᱞᱟᱜ ᱟᱠᱚ, ᱧᱟᱢ ᱤᱫᱤ ᱠᱚᱣᱟ ᱟᱪᱪᱷᱟ, ᱠᱚ᱾ ᱱᱚᱣᱟ ᱴᱨᱮᱱᱤᱝ ᱨᱮᱭᱟᱜ ᱠᱟᱛᱷᱟᱢ ᱞᱟᱹᱭ ᱠᱮᱫᱟ, ᱡᱟᱦᱟᱸ ᱱᱩᱠᱩ ᱥᱤᱢ ᱠᱚ, ᱥᱩᱠᱨᱤ ᱠᱚ ᱥᱮ ᱜᱟᱹᱭ ᱠᱚ, ᱢᱟᱞᱡᱟᱞ ᱠᱚ ᱮᱢᱟᱱ ᱛᱮᱫ ᱠᱚᱢ ᱞᱟᱹᱭ ᱠᱮᱫ ᱠᱚᱣᱟ, ᱢᱮᱨᱚᱢ ᱵᱷᱤᱰᱤ ᱠᱚ᱾ ᱟᱫᱚ ᱱᱩᱠᱩ ᱠᱚᱢᱟ ᱟᱹᱥᱩᱞ ᱡᱚᱠᱷᱮᱡ ᱟᱹᱰᱤ ᱩᱛᱟᱹᱨ ᱱᱚᱣᱟ ᱨᱮ ᱮᱴᱠᱮᱴᱚᱬᱮ ᱢᱮᱱᱟᱜᱼᱟ, ᱚᱠᱚᱭ ᱠᱟᱨᱚᱱ ᱧᱟᱢᱮᱭᱟ ᱥᱮ ᱪᱮᱫ ᱮᱢᱟᱱ ᱛᱮᱭᱟᱜ ᱪᱮᱫ ᱞᱮᱠᱟ ᱨᱩᱣᱟᱹ ᱦᱟᱹᱥᱩ ᱢᱮᱱᱟᱜᱼᱟ, ᱟᱨ ᱟᱹᱰᱤ ᱩᱛᱟᱹᱨ ᱱᱚᱝᱠᱟᱱᱟᱜ ᱛᱟᱠᱞᱤᱯ ᱢᱮᱱᱟᱜᱼᱟ᱾ ᱟᱫᱚ ᱱᱚᱣᱟ ᱠᱚ ᱱᱤᱫᱟᱱ ᱞᱟᱹᱜᱤᱫ ᱛᱮ ᱡᱟᱦᱟᱸ ᱱᱩᱠᱩ ᱟᱹᱥᱩᱞ ᱠᱚ ᱨᱮᱭᱟᱜ ᱡᱟᱦᱟᱸ ᱴᱨᱮᱱᱤᱝ ᱨᱮᱭᱟᱜ ᱵᱮᱵᱚᱥᱛᱷᱟ ᱦᱚᱸ ᱢᱮᱱᱟᱜᱼᱟ ᱥᱮ ᱪᱮᱫ ᱞᱮᱠᱟ? ᱦᱮᱸ, ᱱᱚᱣᱟ ᱨᱮ ᱥᱚᱨᱠᱟᱨ ᱥᱮᱫ ᱠᱷᱚᱱ ᱜᱮ ᱵᱚᱞᱮ ᱱᱤᱥᱩᱞᱠ ᱴᱨᱮᱱᱤᱝ ᱵᱮᱵᱚᱥᱛᱷᱟ ᱢᱮᱱᱟᱜᱼᱟ᱾ ᱡᱮᱭᱥᱮ ᱢᱤᱫᱴᱮᱱ ᱨᱮᱫᱚ ᱡᱮᱞᱟ ᱥᱛᱚᱨ ᱨᱮ KVK ᱨᱮ ᱦᱩᱭᱩᱜ ᱠᱟᱱᱟ, ᱦᱟᱨ ᱡᱮᱞᱟ ᱨᱮᱜᱮ ᱛᱟᱦᱮᱱ ᱢᱮᱱᱟᱜᱼᱟ᱾ ᱟᱨ ᱥᱟᱱᱛᱟᱞ ᱯᱟᱨᱜᱟᱱᱟ ᱨᱮᱫᱚ ᱫᱩᱢᱠᱟ ᱨᱮ ᱢᱮᱱᱟᱜᱼᱟ᱾ ᱟᱪᱪᱷᱟ᱾ ᱟᱫᱚ ᱚᱱᱟ ᱪᱷᱚ ᱡᱮᱞᱟ ᱨᱮᱭᱟᱜ ᱦᱩᱭᱩᱜ ᱠᱟᱱᱟ᱾ ᱟᱫᱚ ᱚᱱᱟ ᱨᱮ ᱦᱚᱸ ᱵᱚᱞᱮ ᱯᱷᱚᱨᱚᱢ ᱯᱮᱨᱮᱡ ᱠᱟᱛᱮ ᱚᱠᱚᱭ ᱠᱚ ᱴᱨᱮᱱᱤᱝ ᱠᱚ ᱦᱟᱛᱟᱣᱟ, ᱛᱚ ᱚᱸᱰᱮ ᱯᱟᱥ ᱠᱟᱛᱮ ᱯᱷᱤᱨ ᱫᱩᱢᱠᱟ ᱨᱮ ᱩᱱᱠᱩ ᱥᱩᱪᱚᱱᱟ ᱠᱚᱣᱟ ᱠᱚ ᱟᱨ ᱠᱚ ᱪᱟᱞᱟᱜᱼᱟ᱾ ᱪᱟᱦᱮ ᱡᱟᱦᱟᱸᱴᱟᱜ ᱨᱮᱜᱮ, ᱪᱟᱦᱮ ᱟᱡ ᱥᱩᱠᱨᱤ ᱨᱮᱭᱟᱜ ᱴᱨᱮᱱᱤᱝ ᱦᱟᱛᱟᱣ ᱢᱮᱱ ᱟᱠᱟᱫᱼᱟ, ᱚᱱᱟ ᱨᱮᱭᱟᱜ ᱜᱮ ᱯᱷᱚᱨᱚᱢ ᱯᱮᱨᱮᱡᱟ, ᱚᱱᱟ ᱨᱮᱭᱟᱜ ᱜᱮ ᱦᱟᱸᱰᱮ ᱴᱨᱮᱱᱤᱝ ᱠᱚ ᱮᱢᱚᱜᱼᱟ᱾ ᱡᱚᱛᱚ ᱨᱮᱭᱟᱜ ᱵᱚᱞᱮ ᱴᱨᱮᱱᱤᱝ ᱥᱤᱵᱤᱨ ᱟᱞᱟᱜᱽ ᱟᱞᱟᱜᱽ ᱰᱮᱴ ᱛᱟᱦᱮᱱ ᱠᱟᱱᱟ᱾ ᱟᱪᱪᱷᱟ᱾ ᱚᱱᱟ ᱰᱮᱴ ᱟᱱᱫᱟᱨ ᱨᱮᱜᱮ ᱩᱱᱤ ᱫᱚ ᱮᱱᱛᱮᱫ ᱮ ᱴᱨᱮᱱᱤᱝ ᱫᱟᱲᱮᱭᱟᱜᱼᱟ᱾ ᱟᱨ ᱡᱟᱦᱟᱸ ᱛᱤ ᱨᱮᱫᱚ ᱚᱱᱠᱟ ᱫᱚ ᱵᱟᱝ ᱠᱟᱱᱟ, ᱵᱚᱞᱮ ᱥᱟᱞ ᱨᱮ ᱚᱱᱠᱟᱱᱟᱜ ᱵᱟᱨ ᱫᱷᱟᱣ ᱞᱮᱠᱟ ᱴᱨᱮᱱᱤᱝ ᱦᱩᱭᱩᱜᱼᱟ᱾ ᱟᱫᱚ ᱟᱵᱚ ᱵᱟᱲᱟᱭ ᱜᱮᱭᱟᱢ, ᱟᱵᱚ ᱦᱚᱲ ᱦᱚᱯᱚᱱ ᱢᱟ ᱱᱟᱦᱟᱜ ᱟᱹᱰᱤ ᱩᱛᱟᱹᱨ ᱩᱱᱟᱹᱜ ᱡᱟᱱᱠᱟᱨᱤ ᱵᱟᱹᱱᱩᱜᱼᱟ, ᱱᱚᱣᱟ ᱠᱚ ᱵᱟᱨᱮᱛᱮ ᱟᱹᱰᱤ ᱩᱛᱟᱹᱨ ᱵᱟᱠᱚ ᱵᱟᱲᱟᱭᱟ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮ ᱱᱟᱦᱟᱜ ᱠᱚ ᱧᱮᱞ ᱠᱟᱛᱮ ᱱᱟᱦᱟᱜ ᱠᱚ ᱢᱮᱱᱟ, ᱴᱨᱮᱱᱤᱝ ᱦᱚᱸ ᱧᱟᱢᱚᱜ ᱠᱟᱱᱟ ᱥᱮ ᱱᱩᱠᱩ ᱟᱹᱥᱩᱞ ᱠᱚ ᱞᱟᱹᱜᱤᱫ ᱦᱚᱸ ᱱᱚᱝᱠᱟ ᱚᱱᱩᱫᱟᱱ ᱧᱟᱢᱚᱜ ᱠᱟᱱᱟ᱾ ᱟᱫᱚ ᱱᱚᱣᱟ ᱨᱮ ᱡᱮᱭᱥᱮ ᱴᱨᱮᱱᱤᱝ, ᱚᱠᱟ ᱨᱮᱞᱮ ᱴᱨᱮᱱᱤᱝᱚᱜᱼᱟ ᱥᱮ ᱚᱠᱚᱭ ᱢᱟᱫᱽᱫᱷᱚᱢ ᱛᱮ, ᱚᱠᱟ ᱡᱟᱭᱜᱟ ᱨᱮ, ᱱᱚᱣᱟ ᱦᱚᱸ ᱱᱟᱦᱟᱜ ᱩᱱᱠᱩ ᱵᱟᱠᱚ ᱥᱮᱱ ᱥᱮᱴᱮᱨ ᱫᱟᱲᱮᱭᱟᱜᱼᱟ᱾ ᱟᱫᱚ ᱱᱩᱠᱩ ᱦᱚᱸ ᱚᱱᱟ ᱵᱟᱠᱷᱨᱟ ᱛᱮ ᱦᱚᱲ ᱦᱚᱯᱚᱱ ᱟᱥᱵᱟᱥ ᱠᱚ ᱵᱩᱡᱷᱟᱹᱣᱟ, ᱡᱟᱦᱟᱸᱭ ᱟᱭᱟᱜ ᱢᱚᱱᱮ ᱨᱮᱭᱟᱜ ᱠᱟᱛᱷᱟ ᱢᱚᱱᱮ ᱦᱩᱫᱤᱥ ᱠᱟᱛᱮ ᱦᱚᱸ ᱦᱩᱫᱤᱥ ᱨᱮᱜᱮ ᱛᱟᱦᱮᱱ ᱛᱟᱠᱚᱣᱟ᱾ ᱟᱫᱚ ᱱᱩᱠᱩ ᱠᱚᱣᱟᱜ ᱪᱮᱫ ᱞᱮᱠᱟ ᱱᱤᱫᱟᱱ ᱦᱩᱭᱩᱜᱼᱟ, ᱵᱚᱞᱮ ᱡᱟᱦᱟᱸ ᱱᱩᱠᱩ ᱠᱚ ᱡᱟᱦᱟᱸ ᱴᱨᱮᱱᱤᱝᱚᱜᱼᱟ ᱢᱮᱱᱠᱷᱟᱡ, ᱡᱟᱦᱟᱸ ᱵᱟᱭ ᱥᱚᱢᱯᱚᱨᱠ ᱫᱟᱲᱮᱭᱟᱜ ᱠᱟᱱᱟ ᱡᱟᱦᱟᱸ ᱥᱮᱫ, ᱟᱫᱚ ᱱᱩᱠᱩᱣᱟᱜ ᱚᱠᱟ ᱞᱮᱠᱟ ᱱᱩᱠᱩᱣᱟᱜ ᱱᱤᱫᱟᱱ ᱦᱩᱭᱩᱜᱼᱟ? ᱡᱮᱭᱥᱮ ᱢᱟᱱ ᱞᱤᱭᱟ ᱥᱚᱨᱠᱟᱨᱟᱜ ᱴᱨᱮᱱᱤᱝ ᱨᱮ ᱟᱜᱟᱨ ᱡᱩᱫᱤ ᱵᱟᱭ ᱥᱮᱱ ᱫᱟᱲᱮᱭᱟᱜ ᱠᱟᱱᱟ ᱥᱮ ᱚᱸᱰᱮ ᱤᱱᱟᱹᱜ ᱛᱮ ᱠᱟᱜᱚᱡᱽ ᱠᱚ ᱥᱮ ᱪᱮᱫ ᱠᱚᱨᱮ ᱪᱚ ᱩᱱᱤ ᱥᱚᱢᱚᱥᱥᱟ ᱛᱨᱩᱴᱤ ᱢᱮᱱᱟᱜᱼᱟ, ᱛᱚ ᱵᱟᱭ ᱤᱭᱟᱹ ᱫᱟᱲᱮᱭᱟᱜ ᱠᱟᱱ ᱠᱷᱟᱡ, ᱛᱚ ᱱᱚᱰᱮ ᱡᱮᱭᱥᱮ ᱪᱟᱱᱥᱟᱨ, ᱡᱮᱭᱥᱮ ᱱᱤᱛᱚᱜ ᱱᱚᱰᱮ ᱜᱮ ᱢᱤᱫᱴᱮᱱ ᱵᱷᱟᱨᱚᱛᱤ ᱜᱚᱨᱤᱵ ᱠᱟᱞᱭᱟᱱ ᱴᱨᱟᱥᱴ ᱢᱮᱱᱟᱜᱼᱟ᱾ ᱟᱪᱪᱷᱟ᱾ ᱥᱚᱨᱠᱟᱨ ᱥᱟᱶᱛᱮ ᱨᱮᱡᱤᱥᱴᱟᱨᱰ ᱜᱮᱭᱟ, ᱢᱟᱱᱭᱚᱛᱟ ᱯᱨᱟᱯᱛ ᱢᱮᱱᱟᱜᱼᱟ᱾ ᱛᱚ ᱵᱚᱞᱮ ᱱᱚᱣᱟ ᱠᱚ ᱵᱟᱵᱚᱫ ᱨᱮ ᱩᱱᱤ ᱴᱨᱮᱱᱤᱝ ᱨᱮᱭᱟᱜ ᱦᱚᱸ ᱯᱨᱟᱣᱫᱷᱟᱱ ᱢᱮᱱᱟᱜᱼᱟ ᱟᱨ ᱠᱷᱩᱫ ᱜᱮ ᱥᱮᱱ ᱠᱟᱛᱮ ᱤᱧ ᱴᱨᱮᱱᱤᱝ ᱫᱟᱲᱮᱭᱟᱠᱚᱣᱟ᱾ ᱟᱪᱪᱷᱟ᱾ ᱟᱨ ᱱᱚᱣᱟ ᱨᱮᱭᱟᱜ ᱠᱚᱢ ᱥᱮ ᱠᱚᱢ ᱛᱚ ᱮᱱᱦᱚᱸ 3 ᱫᱤᱱ ᱠᱷᱚᱡ ᱵᱚᱞᱮ ᱟᱨ ᱡᱩᱫᱤ ᱯᱩᱨᱟᱹ ᱥᱚᱢᱚᱭ ᱠᱚ ᱮᱢᱚᱜ ᱠᱷᱟᱡ 5-6 ᱫᱤᱱ ᱫᱷᱟᱹᱨᱤᱡ ᱫᱚ ᱵᱚᱞᱮ ᱟᱠᱚᱣᱟᱜ ᱜᱮ ᱤᱭᱟᱹ, ᱢᱮᱱᱠᱷᱟᱱ ᱠᱚᱢ ᱥᱮ ᱠᱚᱢ 3 ᱫᱤᱱ ᱫᱚ ᱞᱟᱜᱟᱣ ᱠᱚ ᱜᱮᱭᱟ᱾ 3 ᱫᱤᱱ᱾ ᱪᱮᱫᱟᱜ ᱵᱚᱞᱮ ᱟᱞᱟᱜᱽ ᱟᱞᱟᱜᱽ ᱠᱳᱨᱥ ᱦᱩᱭᱩᱜᱼᱟ᱾ ᱩᱱᱠᱩ ᱞᱟᱦᱟᱨᱮ ᱛᱤᱱᱟᱹᱜ ᱱᱟᱥᱞ ᱠᱟᱱᱟ ᱠᱚ, ᱚᱱᱟᱨᱮ ᱟᱞᱟᱜᱽ ᱜᱮᱭᱟ, ᱯᱷᱤᱨ ᱨᱳᱜᱽ ᱨᱮᱭᱟᱜ ᱯᱟᱦᱪᱟᱱ, ᱤᱱᱟᱹ ᱠᱟᱛᱮ ᱞᱟᱦᱟ ᱥᱮᱫ ᱯᱨᱳᱜᱨᱮᱥ ᱮᱢᱟᱱ ᱜᱚᱴᱮᱡ ᱵᱚᱞᱮ ᱛᱤᱱ ᱪᱟᱨ ᱵᱚᱞᱮ ᱵᱤᱥᱚᱭ ᱢᱩᱫᱽᱫᱟ ᱛᱟᱦᱮᱱ ᱠᱟᱱᱟ᱾ ᱚᱱᱟ ᱰᱤᱥᱠᱟᱥ ᱞᱟᱹᱜᱤᱫ ᱵᱚᱞᱮ ᱚᱱᱟ ᱠᱚ ᱞᱟᱹᱞᱟᱹᱭ ᱦᱩᱭᱩᱜ ᱠᱟᱱᱟ᱾ ᱚᱱᱟᱛᱮ 3 ᱫᱤᱱ, ᱡᱟᱹᱥᱛᱤ ᱫᱚ ᱵᱟᱝ, ᱵᱚᱞᱮ 2-3 ᱜᱷᱚᱱᱴᱟ ᱵᱚᱞᱮ ᱰᱮᱞᱤ ᱠᱚᱢ ᱥᱮ ᱠᱚᱢ ᱠᱚ ᱮᱢ ᱞᱮᱠᱷᱟᱡ ᱜᱮ ᱤᱱᱟᱹᱜ ᱜᱮ ᱦᱩᱭᱩᱜᱼᱟ ᱯᱩᱨᱟᱹ᱾ ᱟᱨ ᱡᱟᱦᱟᱸ ᱴᱨᱮᱱᱤᱝ ᱫᱚ ᱱᱟᱦᱟᱜ ᱱᱚᱰᱮ ᱱᱚᱣᱟ ᱚᱠᱟ ᱫᱚ ᱜᱟᱨᱤᱵ ᱠᱟᱞᱭᱟᱱ ᱥᱮ ᱪᱮᱫ? ᱦᱮᱸ, ᱜᱟᱨᱤᱵ ᱠᱟᱞᱭᱟᱱ ᱴᱨᱟᱥᱴ ᱮᱢ ᱞᱟᱹᱭ ᱠᱮᱫᱟ᱾ ᱟᱫᱚ ᱱᱚᱣᱟ ᱴᱨᱟᱥᱴ ᱠᱷᱚᱡ ᱫᱚ ᱦᱟᱸᱜ ᱱᱚᱰᱮ ᱪᱟᱱᱥᱟᱹᱨᱤ ᱨᱮᱜᱮ ᱱᱚᱰᱮ ᱟᱢ ᱴᱷᱮᱡ ᱜᱮ ᱴᱨᱮᱱᱤᱝ ᱫᱚ ᱦᱩᱭᱩᱜᱼᱟ ᱥᱮ ᱪᱮᱫ ᱞᱮᱠᱟ? ᱤᱧᱟᱹᱜ ᱫᱚ ᱱᱚᱣᱟ ᱠᱟᱱᱟ ᱵᱚᱞᱮ ᱡᱩᱫᱤ ᱟᱜᱟᱨ ᱟᱛᱳ ᱥᱛᱚᱨ ᱠᱚᱨᱮ ᱦᱚᱸ ᱟᱜᱟᱨ ᱡᱩᱫᱤ ᱢᱟᱱ ᱞᱤᱭᱟ ᱠᱚᱢ ᱥᱮ ᱠᱚᱢ 10-12 ᱴᱤ ᱠᱮᱱᱰᱤᱰᱮᱴ ᱦᱚᱸᱠᱚ ᱦᱩᱭᱱᱟ, ᱛᱚ ᱚᱱᱟ ᱡᱟᱭᱜᱟ ᱨᱮ ᱥᱮᱱ ᱠᱟᱛᱮ ᱜᱮ ᱤᱧ ᱴᱨᱮᱱᱤᱝ ᱮᱢ ᱫᱟᱲᱮᱭᱟᱠᱚᱣᱟ᱾ ᱪᱮᱫᱟᱜ ᱤᱧᱟᱹᱜ ᱫᱚᱨᱫ ᱢᱮᱱᱟᱜᱼᱟ ᱥᱮ ᱵᱚᱞᱮ ᱜᱟᱨᱤᱵ ᱠᱚᱣᱟᱜ ᱱᱚᱣᱟ ᱧᱩᱛᱩᱢ ᱦᱚᱸ ᱠᱟᱱᱟ ᱵᱚᱞᱮ ᱜᱟᱨᱤᱵ ᱠᱟᱞᱭᱟᱱ᱾ ᱛᱚ ᱚᱱᱟ ᱤᱭᱟᱹᱛᱮ ᱤᱧ ᱢᱮᱱᱫᱟ ᱥᱮᱱ ᱠᱟᱛᱮ ᱜᱮ ᱠᱩᱪ ᱤᱧ ᱴᱨᱮᱱᱤᱝ ᱨᱮᱭᱟᱜ ᱤᱧ ᱵᱚᱞᱮ ᱟᱯᱱᱮ ᱟᱯ ᱨᱮ ᱵᱚᱞᱮ ᱥᱚᱦᱭᱳᱜᱽ ᱥᱮ ᱪᱷᱚᱢᱛᱟ ᱤᱧ ᱩᱰᱩᱠᱟᱹᱧ ᱵᱚᱞᱮ ᱥᱚᱢᱚᱭ᱾ ᱟᱨ ᱮᱱᱛᱮ ᱟᱜᱟᱨ ᱡᱩᱫᱤ ᱟᱨᱦᱚᱸ ᱰᱷᱮᱨ ᱠᱚ ᱤᱭᱟᱹ ᱞᱮᱱᱠᱷᱟᱱ ᱢᱟ ᱚᱱᱟ ᱟᱨᱜᱮ ᱵᱷᱟᱜᱮ᱾ ᱛᱚ ᱦᱮᱸ, ᱟᱹᱰᱤ ᱱᱟᱯᱟᱭ ᱠᱟᱛᱷᱟᱢ ᱞᱟᱹᱭᱟᱫ ᱠᱚᱣᱟ᱾ ᱟᱨ ᱡᱟᱦᱟᱸᱭ ᱡᱚᱛᱚ ᱦᱚᱲᱟᱜ ᱟᱯᱟᱱ ᱟᱹᱯᱤᱱᱟᱜ ᱦᱩᱫᱤᱥ ᱚᱠᱟ ᱞᱮᱠᱟᱛᱮ ᱥᱚᱢᱚᱥᱥᱟ ᱡᱟᱱᱟᱢᱚᱜᱼᱟ, ᱚᱱᱟ ᱨᱮᱭᱟᱜ ᱯᱟᱥᱮᱡ ᱠᱟᱹᱨᱤᱵ ᱠᱟᱹᱨᱤᱵ ᱡᱚᱛᱚ ᱦᱚᱲᱟᱜ ᱱᱤᱫᱟᱱᱮᱢ ᱞᱟᱹᱭ ᱠᱮᱫᱟ᱾ ᱡᱟᱦᱟᱸ ᱞᱮᱠᱟ ᱛᱮᱜᱮ ᱱᱩᱠᱩ ᱯᱚᱥᱩ ᱯᱟᱞᱚᱱ ᱦᱟᱹᱵᱤᱡ ᱱᱩᱠᱩ ᱠᱚ ᱥᱮᱴᱮᱨ ᱫᱟᱲᱮᱭᱟᱜᱼᱟ ᱟᱨ ᱱᱚᱣᱟ ᱚᱱᱩᱫᱟᱱ ᱠᱚ ᱧᱟᱢ ᱫᱟᱲᱮᱭᱟᱜᱼᱟ, ᱱᱚᱝᱠᱟᱱᱟᱜ ᱡᱚᱛᱚ ᱥᱚᱢᱚᱥᱥᱟ ᱨᱮᱭᱟᱜ ᱱᱤᱫᱟᱱ ᱟᱢᱮᱢ ᱞᱟᱹᱭᱟᱫ ᱠᱚᱣᱟ᱾ ᱛᱚ ᱢᱩᱪᱟᱹᱫ ᱨᱮ ᱱᱟᱦᱟᱜ ᱟᱢᱟᱜ ᱴᱷᱟᱭ ᱴᱷᱤᱠᱟᱹᱱᱟ, ᱟᱢᱟᱜ ᱩᱯᱨᱩᱢ ᱞᱟᱹᱭ ᱟᱠᱚ ᱢᱮ, ᱡᱮᱢᱚᱱ ᱟᱢ ᱴᱷᱮᱱ ᱠᱚ ᱥᱚᱢᱯᱚᱨᱠ ᱫᱟᱲᱮᱭᱟᱜ ᱟᱨ ᱥᱮ ᱟᱢ ᱥᱚᱸᱜᱮ ᱧᱟᱯᱟᱢ ᱠᱟᱛᱮ ᱱᱚᱣᱟ ᱩᱱᱠᱩ ᱟᱠᱚᱣᱟᱜ ᱥᱚᱢᱚᱥᱥᱟ ᱠᱚ ᱪᱟᱵᱟ ᱫᱟᱲᱮᱭᱟᱜ᱾ ᱤᱧ ᱫᱚ ᱡᱤᱥᱩᱞᱟᱞ ᱢᱩᱨᱢᱩ, ᱟᱛᱳ ᱪᱟᱱᱥᱟᱨ, ᱯᱨᱚᱠᱷᱚᱸᱰ ᱵᱳᱣᱟᱨᱤᱡᱳᱨ, ᱡᱮᱞᱟ ᱜᱳᱰᱰᱟ, ᱡᱷᱟᱲᱠᱷᱚᱸᱰ᱾ ᱛᱚ ᱟᱸᱡᱚᱢ ᱠᱮᱫᱟ ᱯᱮ, ᱡᱟᱦᱟᱸ ᱫᱚ ᱱᱩᱭ ᱫᱚ ᱱᱚᱰᱮ ᱪᱟᱱᱥᱟᱨ ᱟᱛᱳ ᱨᱮᱱ ᱠᱟᱱᱟᱭ, ᱯᱨᱚᱠᱷᱚᱸᱰ ᱫᱚ ᱵᱳᱣᱟᱨᱤᱡᱳᱨ, ᱟᱨ ᱧᱩᱛᱩᱢ ᱛᱟᱭ ᱡᱤᱥᱩᱞᱟᱞ ᱢᱩᱨᱢᱩ᱾ ᱟᱨ ᱛᱮᱦᱮᱧ ᱱᱚᱰᱮ ᱱᱚᱜᱼᱚᱭ ᱱᱟᱦᱟᱜ ᱱᱮᱥ 2026 ᱨᱮᱜᱮ ᱱᱩᱭ ᱱᱚᱣᱟ ᱥᱤᱢ ᱟᱹᱥᱩᱞᱮ ᱮᱦᱚᱵ ᱟᱠᱟᱫᱟ᱾ ᱟᱨ ᱥᱤᱢ ᱟᱹᱥᱩᱞ ᱢᱟᱫᱽᱫᱷᱚᱢ ᱛᱮ ᱱᱩᱭ ᱯᱚᱥᱩ ᱯᱟᱞᱚᱱ ᱨᱮᱭᱟᱜ ᱦᱟᱨ ᱯᱚᱥᱩ ᱱᱩᱭ ᱟᱹᱥᱩᱞ ᱨᱮᱭᱟᱜ, ᱟᱹᱥᱩᱞ ᱟᱪᱚ ᱠᱚ ᱨᱮᱭᱟᱜ ᱥᱮ ᱱᱚᱣᱟ ᱟᱭᱟᱜ ᱢᱤᱫᱴᱮᱡ ᱢᱟᱫᱽᱫᱷᱚᱢᱮ ᱵᱮᱱᱟᱣ ᱟᱠᱟᱫᱟ, ᱡᱟᱦᱟᱸ ᱮᱛᱚᱦᱚᱵ ᱟᱠᱟᱫᱟ ᱱᱚᱣᱟ ᱦᱚᱲ ᱡᱟᱜᱽᱨᱩᱠ ᱠᱚ ᱞᱟᱹᱜᱤᱫ ᱥᱮ ᱱᱩᱠᱩ ᱵᱤᱡᱽᱱᱮᱥ ᱥᱮᱫ ᱦᱚᱲ ᱤᱫᱤ ᱠᱚ ᱞᱟᱹᱜᱤᱫ᱾ ᱱᱚᱜᱼᱚᱭ ᱛᱮᱦᱮᱧ ᱟᱡ ᱛᱮᱭ ᱞᱟᱲᱟᱣ ᱠᱟᱱᱟ ᱟᱨ ᱱᱚᱜᱼᱚᱭ ᱥᱤᱢᱮ ᱟᱹᱥᱩᱞ ᱟᱠᱟᱫ ᱠᱚᱣᱟ᱾ ᱟᱨ ᱥᱤᱢ ᱟᱹᱥᱩᱞ ᱢᱟᱫᱽᱫᱷᱚᱢ ᱛᱮ ᱱᱩᱭ ᱡᱚᱛᱚ ᱦᱚᱲ ᱱᱚᱣᱟ ᱨᱳᱡᱽᱜᱟᱨ ᱨᱮ ᱥᱚᱸᱜᱮ ᱡᱚᱲᱟᱣ ᱠᱚ ᱞᱟᱹᱜᱤᱫ ᱯᱨᱚᱭᱟᱥ ᱢᱮᱱᱟᱜ ᱛᱟᱭᱟ᱾ ᱟᱫᱚ ᱚᱱᱟ ᱞᱟᱹᱜᱤᱫ ᱛᱮ ᱱᱩᱭᱟᱜ ᱫᱚᱨᱫ ᱢᱮᱱᱟᱜᱼᱟ ᱡᱮ ᱡᱟᱦᱟᱸᱭ ᱜᱮ ᱡᱩᱫᱤ ᱟᱵᱚ ᱱᱩᱭ ᱥᱚᱸᱜᱮ ᱵᱤᱡᱽᱱᱮᱥ ᱞᱟᱹᱜᱤᱫ ᱱᱚᱝᱠᱟᱱᱟᱜ ᱡᱚᱲᱟᱜ ᱵᱚᱱ ᱢᱮᱱᱮᱫ ᱠᱟᱱ ᱠᱷᱟᱡ, ᱱᱩᱭ ᱥᱚᱸᱜᱮ ᱧᱟᱯᱟᱢ ᱠᱚᱯᱮ ᱟᱨ ᱱᱩᱭ ᱥᱚᱸᱜᱮ ᱠᱚᱱᱴᱮᱠᱴ ᱯᱮ᱾ ᱱᱩᱭᱟᱜ ᱠᱚᱱᱴᱮᱠᱴ ᱱᱟᱢᱵᱟᱨ ᱦᱚᱸ ᱱᱟᱦᱟᱜ ᱥᱠᱨᱤᱱ ᱨᱮᱧ ᱮᱢᱟᱣᱟᱜᱼᱟ᱾ ᱟᱨ ᱱᱩᱭ ᱥᱚᱸᱜᱮ ᱠᱚᱱᱴᱮᱠᱴ ᱠᱟᱛᱮ ᱱᱚᱝᱠᱟ ᱱᱩᱭ ᱥᱟᱶ ᱵᱤᱡᱽᱱᱮᱥ ᱡᱚᱲᱟᱣ ᱠᱟᱛᱮ ᱟᱯᱮ ᱯᱷᱟᱭᱫᱟ ᱯᱮ ᱩᱴᱷᱟᱹᱣ ᱫᱟᱲᱮᱭᱟᱜᱼᱟ ᱟᱨ ᱪᱮᱛᱟᱱ ᱥᱮᱫ ᱯᱮ ᱨᱟᱠᱟᱵ ᱫᱟᱲᱮᱭᱟᱜᱼᱟ᱾ ᱛᱚ ᱛᱮᱦᱮᱧᱟᱜ ᱵᱷᱤᱰᱤᱭᱳ ᱫᱚ ᱱᱮᱜᱼᱮ ᱱᱤᱱᱟᱹᱜ ᱜᱮ ᱛᱟᱦᱮᱸ ᱠᱟᱱᱟ᱾ ᱟᱨ ᱱᱤᱭᱟᱹ ᱪᱮᱫ ᱞᱮᱠᱟ ᱯᱮ ᱵᱩᱡᱷᱟᱹᱣ ᱠᱮᱫᱟ? ᱱᱚᱣᱟ ᱵᱷᱤᱰᱤᱭᱳ ᱡᱟᱹᱥᱛᱤ ᱥᱮ ᱡᱟᱹᱥᱛᱤ ᱟᱯᱮ ᱥᱮᱭᱟᱨ ᱠᱟᱛᱟ ᱵᱚᱱ ᱯᱮ᱾ ᱟᱨ ᱡᱩᱫᱤ ᱢᱚᱡᱽ ᱯᱮ ᱵᱩᱡᱷᱟᱹᱣ ᱠᱮᱫ ᱠᱷᱟᱡ ᱞᱟᱭᱤᱠ ᱛᱟᱵᱚᱱ ᱯᱮ ᱟᱨ ᱠᱚᱢᱮᱱᱴ ᱠᱟᱛᱮ ᱟᱯᱮᱭᱟᱜ ᱨᱟᱭ ᱦᱚᱸ ᱞᱟᱹᱭ ᱛᱚᱨᱟ ᱠᱟᱜ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱮᱫ ᱠᱟᱱᱟ᱾ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾